ᱡᱚᱦᱟᱨ, ᱟᱹᱞᱤᱧ ᱜᱮ ᱥᱚᱨᱳᱡᱤᱱᱤ ᱢᱩᱨᱢᱩ᱾ ᱟᱨ ᱢᱤᱫᱴᱤᱡ ᱱᱟᱣᱟ ᱵᱷᱤᱰᱤᱭᱳ ᱨᱮ ᱟᱯᱮ ᱡᱚᱛᱚ ᱠᱚᱜᱮ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ ᱱᱤᱛᱚᱜ ᱞᱤᱧ ᱪᱟᱞᱟᱜ ᱠᱟᱱᱟ ᱵᱩᱨᱩ ᱠᱚᱪᱟ᱾ ᱚᱸᱰᱮ ᱱᱟᱦᱟᱜ ᱩᱞ ᱠᱚᱵᱚᱱ ᱧᱮᱞᱟ ᱪᱮᱫ ᱞᱮᱠᱟᱱᱟᱜ ᱢᱮᱱᱟᱜᱼᱟ᱾ ᱟᱹᱰᱤ ᱥᱚᱠᱛᱚ ᱡᱚ ᱟᱠᱟᱱᱟ ᱠᱚ ᱢᱮᱱᱮᱫᱼᱟ ᱱᱟᱦᱟᱜ, ᱪᱮᱫ ᱞᱮᱠᱟᱱᱟᱜ ᱠᱚ, ᱟᱫᱚ ᱥᱮᱱ ᱞᱮ ᱮᱱᱟᱝ ᱵᱟᱰᱟᱭᱚᱜᱼᱟ᱾ ᱱᱤᱛᱚᱜ ᱫᱚᱞᱮ ᱞᱟᱲᱟᱣ ᱩᱛᱟᱹᱨᱚᱜᱼᱟ᱾ ᱛᱚᱵᱮ ᱫᱮᱞᱟ ᱵᱤᱴᱤ, ᱱᱚᱜᱼᱚ ᱱᱚᱝᱠᱟ ᱞᱮ ᱚᱰᱚᱠ ᱩᱛᱟᱹᱨ ᱮᱱᱟ᱾ ᱱᱚᱜᱼᱚ ᱱᱚᱝᱠᱟ ᱵᱩᱨᱩ ᱟᱲᱮ ᱛᱮᱞᱮ ᱦᱤᱡᱩᱜ ᱠᱟᱱᱟ᱾ ᱵᱟᱝᱟ, ᱥᱟᱹᱨᱫᱤ ᱥᱤᱛᱩᱝ᱾ ᱱᱟᱥᱮᱱᱟᱜ ᱥᱮᱴᱮᱨ ᱦᱩᱭᱩᱜ ᱠᱟᱱᱟ᱾ ᱱᱚᱜᱼᱚ ᱱᱚᱣᱟ ᱠᱚᱨᱮᱱᱟᱜ ᱫᱚ ᱪᱟᱵᱟ ᱵᱟᱲᱟ ᱜᱚᱫ ᱮᱱᱟ᱾ ᱱᱚᱜᱼᱚ ᱱᱚᱝᱠᱟ ᱫᱟᱨᱮ ᱦᱮᱱᱟᱜᱼᱟ, ᱦᱩᱰᱤᱧ ᱦᱩᱰᱤᱧ ᱫᱟᱨᱮ᱾ ᱛᱟᱨᱟ ᱵᱩᱨᱩ ᱠᱚᱪᱟ ᱞᱮ ᱥᱮᱴᱮᱨᱮᱱᱟ᱾ ᱟᱹᱰᱤ ᱪᱮᱨᱦᱟ ᱫᱟᱨᱮ ᱟᱠᱟᱱᱟ᱾ ᱱᱚᱜᱼᱚᱭ ᱦᱩᱰᱤᱧ ᱫᱷᱟᱨᱟ ᱜᱮ, ᱚᱱᱮ ᱯᱷᱮᱰᱟᱛ ᱨᱮ ᱦᱩᱰᱤᱧ ᱦᱩᱰᱤᱧ ᱜᱤᱫᱽᱨᱟᱹ ᱦᱚᱸᱭ ᱫᱮᱡ ᱫᱟᱲᱮᱭᱟᱜᱼᱟ᱾ ᱱᱚᱜᱼᱚ ᱱᱚᱰᱮ ᱫᱚ ᱡᱚ ᱢᱮᱱᱟᱜ ᱜᱮᱭᱟ᱾ ᱱᱚᱜᱼᱚ ᱱᱚᱝᱠᱟ ᱯᱩᱨᱟᱹ ᱡᱚ ᱟᱠᱟᱱᱟ᱾ ᱱᱚᱜᱼᱚᱭ ᱪᱮᱫ ᱞᱮᱠᱟ ᱡᱚ ᱟᱠᱟᱱᱟ, ᱚᱱᱮ ᱯᱩᱨᱟᱹ ᱡᱚ ᱟᱠᱟᱱᱟ᱾ ᱱᱚᱜᱼᱚᱭ ᱞᱟᱛᱟᱨ ᱠᱚᱨᱮ ᱦᱚᱸ ᱱᱚᱜᱼᱚᱭ ᱱᱩᱭ ᱧᱮᱞᱮᱫ ᱨᱮᱜᱮ ᱵᱚᱱ ᱞᱟᱹᱴᱩ ᱜᱮᱭᱟ᱾ ᱱᱚᱜᱼᱚ ᱱᱚᱣᱟ ᱠᱚᱨᱮ ᱞᱤᱰᱩᱨ ᱩᱛᱟᱹᱨ ᱟᱠᱟᱱᱟ᱾ ᱱᱚᱜᱼᱚᱭ ᱠᱚᱣᱟᱱ ᱡᱚ ᱫᱚ ᱯᱩᱨᱟᱹ ᱜᱮ ᱡᱚ ᱟᱠᱟᱱᱟ᱾ ᱱᱚᱜᱼᱚᱭ ᱛᱟᱨᱟ ᱧᱮᱞ ᱫᱟᱲᱮᱭᱟᱜ ᱠᱟᱱᱟ ᱯᱮ, ᱱᱚᱜᱼᱚᱭ ᱛᱤᱱᱟᱹᱜ ᱥᱮᱬᱟ ᱟᱠᱟᱱᱟ ᱡᱚ᱾ ᱱᱚᱜᱼᱚᱭ ᱟᱹᱰᱤ ᱪᱮᱨᱦᱟ ᱧᱮᱞᱚᱜ ᱠᱟᱱᱟ᱾ ᱱᱚᱝᱠᱟ ᱜᱮ ᱜᱚᱴᱟ ᱜᱮ ᱡᱚ ᱞᱮᱱ ᱜᱮ, ᱟᱫᱚ ᱛᱟᱨᱟ ᱠᱚᱨᱮ ᱫᱚᱠᱚ ᱟᱹᱠᱷᱨᱤᱧ ᱠᱮᱜᱼᱟ᱾ ᱱᱚᱜᱼᱚᱭ ᱛᱟᱨᱟ, ᱱᱚᱜᱼᱚᱭ ᱢᱤᱫᱴᱤᱡ, ᱱᱚᱜᱼᱚᱭ ᱱᱚᱜᱼᱚ ᱱᱚᱝᱠᱟ ᱡᱚ ᱟᱠᱟᱱᱟ ᱪᱮᱛᱟᱱ ᱥᱮᱫ ᱠᱚᱨᱮ᱾ ᱚᱱᱮ ᱦᱩᱰᱤᱧ ᱜᱮᱭᱟ ᱫᱟᱨᱮ ᱫᱚ ᱟᱨ ᱯᱩᱨᱟᱹ ᱡᱚ ᱟᱠᱟᱱᱟ᱾ ᱚᱱᱮ ᱚᱱᱠᱟ᱾ ᱦᱟᱱᱟ ᱫᱟᱨᱮ ᱨᱮ ᱡᱟᱦᱟᱸ ᱞᱮᱠᱟ ᱵᱚᱱ ᱧᱮᱞ ᱠᱮᱜᱼᱟ, ᱱᱚᱰᱮ ᱦᱚᱸ ᱱᱚᱜᱼᱚ ᱱᱚᱝᱠᱟ ᱜᱮ ᱡᱚ ᱟᱠᱟᱱᱟ ᱩᱞ᱾ ᱵᱚᱛᱚᱨ ᱵᱟᱹᱧ ᱤᱫᱤ ᱞᱮᱜᱼᱟ ᱚᱱᱛᱮ ᱥᱮᱱᱚᱜ, ᱟᱨ ᱟᱫᱷᱟᱱ ᱠᱚᱢᱟ ᱛᱟᱞᱮ ᱦᱟᱱᱛᱮ ᱨᱮᱜᱮ ᱦᱮᱱᱟᱜ ᱠᱚᱣᱟ᱾ ᱵᱟᱹᱧ ᱛᱤᱭᱳᱜ ᱵᱤᱰᱟᱹᱣ ᱜᱚᱫᱮᱜᱼᱟ ᱱᱟᱦᱟᱜ᱾ ᱧᱩᱨ ᱠᱮᱜ ᱟᱹᱧ ᱛᱟᱵᱚᱱ, ᱢᱤᱫᱴᱤᱡ ᱤᱧ ᱧᱩᱨ ᱜᱚᱫ ᱠᱮᱜᱼᱟ᱾ ᱢᱤᱫᱴᱤᱡ ᱨᱮᱜᱮ ᱱᱟᱦᱟᱜ ᱱᱚᱜᱼᱚ ᱱᱚᱝᱠᱟ ᱡᱚ ᱟᱠᱟᱱᱟ᱾ ᱱᱚᱜᱼᱚᱭ ᱛᱟᱨᱟ ᱛᱤᱭᱳᱜ ᱠᱮᱜ ᱟᱹᱧ᱾ ᱢᱤᱫᱴᱤᱡ ᱵᱚᱱ ᱧᱮᱞᱟ ᱱᱚᱜᱼᱚᱭ ᱱᱚᱰᱮ, ᱱᱚᱣᱟ ᱫᱚ ᱦᱩᱰᱤᱧ ᱫᱷᱟᱨᱟ ᱜᱮ ᱡᱚ ᱟᱠᱟᱱᱟ᱾ ᱮ ᱵᱟᱵᱟ ᱨᱮ, ᱱᱚᱰᱮ ᱢᱟ ᱧᱩᱨ ᱟᱠᱟᱱ ᱫᱚ᱾ ᱱᱚᱜᱼᱚ ᱱᱚᱣᱟ ᱠᱚᱫᱚ ᱵᱤᱞᱤ ᱟᱠᱟᱱᱟ, ᱱᱚᱜᱼᱚ ᱱᱚᱣᱟ ᱠᱚᱫᱚ ᱦᱟᱱᱮ ᱮᱠᱫᱚᱢ ᱧᱩᱨ ᱮᱱ ᱫᱚ᱾ ᱠᱷᱟᱧᱚᱜ ᱠᱮᱜ ᱟᱹᱧ ᱛᱟᱵᱚᱱ ᱩᱞ᱾ ᱟᱹᱰᱤ ᱜᱮ ᱥᱤᱵᱤᱞᱟ᱾ ᱢᱤᱫᱴᱤᱡ ᱛᱤᱭᱳᱜ ᱠᱮᱫᱟ, ᱱᱚᱜᱼᱚ ᱱᱚᱝᱠᱟᱱᱟᱜ ᱤᱧ ᱪᱟᱠᱷᱟ ᱜᱚᱫ ᱠᱮᱜᱼᱟ᱾ ᱵᱤᱴᱤ ᱦᱟᱞᱟᱝ ᱠᱟᱱᱟᱭ, ᱵᱤᱴᱤ ᱯᱩᱸᱡᱤ ᱜᱚᱫ ᱟᱠᱟᱜᱼᱟᱭ᱾ ᱚᱱᱟ ᱠᱚᱨᱮ ᱦᱟᱞᱟᱝ, ᱵᱮᱥ ᱞᱮᱠᱟᱱᱟᱜ ᱦᱟᱞᱟᱝ ᱢᱮ᱾ ᱩᱱᱤ ᱦᱟᱞᱟᱝᱮᱜᱼᱟ, ᱦᱟᱯᱮ ᱪᱮᱫ ᱞᱮᱠᱟᱱᱟᱜ ᱱᱟᱦᱟᱜ ᱮ ᱦᱟᱞᱟᱝᱮᱜᱼᱟ ᱛᱟᱹᱞᱤᱧ, ᱧᱩᱨ ᱟᱠᱟᱱ ᱫᱚ᱾ ᱟᱹᱞᱤᱧ ᱴᱷᱮᱡ ᱢᱟ ᱵᱟᱹᱱᱩᱜ ᱟᱹᱱᱤᱡ ᱱᱟᱦᱟᱜ ᱡᱷᱩᱞᱟᱹ, ᱚᱠᱟ ᱥᱮᱫ ᱨᱮ ᱦᱮᱱᱟᱜ ᱠᱚᱣᱟ ᱱᱟᱦᱟᱜ᱾ ᱟᱹᱞᱤᱧ ᱫᱚ ᱱᱚᱛᱮ ᱞᱤᱧ ᱦᱮᱡ ᱜᱚᱫ ᱟᱠᱟᱱᱟ, ᱜᱚᱴᱟ ᱞᱤᱧ ᱧᱮᱞᱮᱫᱼᱟ ᱚᱠᱟ ᱠᱚᱨᱮ ᱛᱤᱱᱟᱹᱜ ᱡᱚ ᱠᱟᱱᱟ᱾ ᱟᱫᱚ ᱱᱚᱰᱮᱱᱟᱜ ᱱᱚᱜᱼᱚᱭ ᱧᱩᱨ ᱞᱮᱱᱟ ᱟᱹᱰᱤ ᱜᱟᱱ, ᱟᱨ ᱵᱟᱨᱭᱟ ᱫᱚᱞᱤᱧ ᱛᱤᱭᱳᱜ ᱧᱚᱜ ᱠᱮᱜᱼᱟ᱾ ᱟᱫᱚ ᱱᱚᱣᱟ ᱞᱤᱧ ᱜᱷᱮᱸᱴ ᱛᱟᱨᱟᱭᱮᱜᱼᱟ, ᱡᱷᱩᱞᱟᱹ ᱢᱟ ᱟᱹᱞᱤᱧ ᱴᱷᱮᱡ ᱵᱟᱹᱱᱩᱜ ᱟᱹᱱᱤᱡ, ᱛᱤᱭᱳᱜ ᱪᱟᱵᱟ ᱟᱠᱟᱜᱼᱟ ᱠᱚ᱾ ᱩᱱᱠᱩ ᱚᱸᱰᱮ ᱠᱚ ᱡᱚ ᱟᱠᱟᱱᱟ ᱱᱩᱠᱩ᱾ ᱚᱸᱰᱮ ᱠᱚ ᱠᱩᱧ ᱥᱮᱫ ᱞᱤᱧ ᱦᱮᱡ ᱮᱱᱟ, ᱱᱚᱰᱮ ᱠᱩᱧ ᱢᱮᱱᱟᱜᱼᱟ, ᱚᱸᱰᱮ ᱞᱤᱧ ᱟᱹᱨᱩᱵ ᱧᱚᱜᱚᱜᱼᱟ ᱠᱟᱹᱴᱤᱡ᱾ ᱱᱚᱜᱼᱚ ᱱᱚᱝᱠᱟ ᱟᱹᱰᱤ ᱪᱮᱦᱨᱟ ᱫᱟᱨᱮ ᱩᱢᱩᱞ ᱵᱩᱡᱷᱟᱹᱜ ᱠᱟᱱᱟ ᱱᱚᱰᱮ᱾ ᱱᱚᱜᱼᱚ ᱱᱚᱝᱠᱟ ᱠᱚ ᱤᱭᱟᱹ ᱟᱠᱟᱜᱼᱟ᱾ ᱱᱚᱜᱼᱚ ᱱᱚᱰᱮ ᱠᱩᱧ ᱯᱮ ᱧᱮᱞᱮᱫ ᱜᱮᱭᱟ, ᱱᱚᱜᱼᱚᱭ ᱵᱟᱹᱞᱴᱤᱱ ᱢᱮᱱᱟᱜᱼᱟ ᱟᱨ ᱚᱱᱮ ᱫᱟᱜ ᱢᱮᱱᱟᱜᱼᱟ ᱠᱚᱢ ᱫᱷᱟᱨᱟ, ᱚᱱᱮ ᱞᱟᱛᱟᱨ ᱜᱮᱭᱟ᱾ ᱦᱮᱸᱫᱮ ᱦᱮᱸᱫᱮ ᱡᱷᱩᱯᱩ ᱛᱩᱲᱩ, ᱚᱱᱟ ᱠᱚᱫᱚ ᱡᱚᱛᱚ ᱩᱞ ᱫᱟᱨᱮ ᱠᱟᱱᱟ᱾ ᱛᱤᱱᱟᱹᱜ ᱰᱷᱮᱨ ᱩᱞ ᱫᱟᱨᱮ ᱦᱮᱱᱟᱜ ᱵᱟᱹᱞᱤᱧ ᱫᱟᱲᱮᱭᱟᱜᱼᱟ᱾ ᱱᱚᱜᱼᱚ ᱱᱚᱛᱮ ᱦᱚᱸ ᱢᱮᱱᱟᱜ ᱜᱮᱭᱟ ᱜᱟᱡᱟᱲ ᱥᱮᱫ, ᱟᱫᱚ ᱚᱱᱛᱮ ᱫᱚᱞᱤᱧ ᱪᱟᱞᱟᱜ ᱠᱟᱱᱟ ᱪᱮ ᱱᱟᱦᱟᱜ ᱵᱟᱝᱟ᱾ ᱟᱨ ᱱᱚᱜᱼᱚ ᱱᱚᱰᱮ ᱦᱚᱸ ᱟᱹᱰᱤ ᱜᱟᱱ ᱦᱮᱱᱟᱜᱼᱟ, ᱱᱚᱜᱼᱚᱭ ᱯᱮ ᱧᱮᱞᱮᱫ ᱜᱮᱭᱟ, ᱡᱟᱦᱟᱸ ᱱᱚᱣᱟ ᱡᱚᱛᱚ ᱫᱟᱨᱮ ᱨᱮᱜᱮ ᱡᱚ ᱞᱮᱱᱟ᱾ ᱟᱨ ᱥᱚᱠᱛᱚ ᱥᱟᱹᱨᱫᱤ ᱡᱚ ᱡᱚᱦᱚᱜ ᱢᱟ ᱵᱟᱹᱞᱤᱧ ᱦᱮᱡ ᱞᱮᱱᱟ, ᱱᱚᱜᱼᱚ ᱱᱚᱝᱠᱟ ᱛᱟᱭᱚᱢ ᱫᱷᱟᱨᱟ ᱛᱮᱞᱤᱧ ᱦᱮᱡ ᱮᱱᱟ᱾ ᱫᱷᱤᱨᱤ ᱞᱤᱧ ᱟᱹᱨᱩᱵ ᱵᱟᱲᱟ ᱜᱚᱫ ᱮᱱᱟ᱾ ᱢᱤᱫᱴᱤᱡ ᱜᱮᱭᱟ ᱚᱲᱟᱜ ᱱᱚᱣᱟ ᱥᱩᱨ ᱨᱮ, ᱵᱩᱨᱩ ᱟᱲᱮ ᱨᱮᱠᱚ ᱚᱲᱟᱜ ᱠᱟᱱᱟ᱾ ᱟᱨ ᱵᱤᱴᱤ ᱫᱚ ᱫᱟᱨᱮ ᱵᱩᱴᱟᱹ ᱨᱮ ᱩᱛᱟᱹᱨ ᱨᱮ ᱛᱤᱸᱜᱩᱭᱮᱱᱟ᱾ ᱫᱟᱨᱮ ᱛᱤᱱᱟᱹᱜ ᱪᱮᱦᱨᱟ ᱠᱟᱴᱤᱝ ᱟᱠᱟᱫ ᱞᱮᱠᱟ ᱱᱚᱜᱼᱚᱭ ᱱᱟ ᱧᱮᱞᱚᱜ ᱠᱟᱱᱟ ᱫᱟᱨᱮ᱾ ᱟᱨ ᱱᱚᱜᱼᱚ ᱱᱚᱣᱟ ᱫᱚ ᱟᱛᱟᱨ ᱛᱮ ᱯᱟᱞᱮᱫ ᱤᱭᱟᱹ ᱜᱚᱫ ᱟᱠᱟᱱᱟ, ᱱᱚᱜᱼᱚᱭ ᱱᱚᱜᱼᱚ ᱱᱚᱝᱠᱟ ᱟᱠᱟᱱᱟ᱾ ᱱᱚᱜᱼᱚᱭ ᱛᱟᱨᱟ ᱧᱮᱞᱮᱫ ᱜᱮᱭᱟ ᱯᱮ, ᱱᱚᱜᱼᱚᱭ ᱪᱮᱫ ᱞᱮᱠᱟ ᱡᱚ ᱟᱠᱟᱱᱟ᱾ ᱱᱚᱜᱼᱚᱭ ᱟᱹᱰᱤ ᱪᱮᱦᱨᱟ ᱡᱚ ᱟᱠᱟᱱᱟ ᱡᱚ ᱠᱚᱫᱚ ᱱᱚᱜᱼᱚᱭ, ᱦᱮᱸ ᱪᱮ᱾ ᱵᱤᱴᱤ ᱛᱤᱭᱳᱜ ᱥᱟᱱᱟᱭᱮ ᱠᱟᱱᱟ᱾ ᱥᱮᱴᱮᱨᱮᱜ ᱟᱹᱧ ᱢᱮᱱᱮᱜᱼᱟᱭ᱾ ᱦᱳᱭ ᱢᱟ᱾ ᱟᱨ ᱱᱚᱜᱼᱚᱭ ᱛᱟᱨᱟᱭ ᱜᱚᱫ ᱠᱮᱜᱼᱟ ᱵᱤᱴᱤ᱾ ᱵᱟᱨᱭᱟ᱾ ᱵᱟᱨᱭᱟᱭ ᱜᱚᱫ ᱟᱠᱟᱜᱼᱟ᱾ ᱱᱚᱜᱼᱚ ᱱᱚᱰᱮ ᱛᱟᱠᱚ ᱚᱲᱟᱜ ᱦᱮᱱᱟᱜᱼᱟ ᱱᱟᱦᱟᱜ᱾ ᱱᱩᱠᱩ ᱫᱚ ᱱᱚᱰᱮ ᱜᱮᱠᱚ ᱫᱩᱲᱩᱵ ᱟᱠᱟᱱᱟ᱾ ᱟᱹᱞᱤᱧ ᱫᱚ ᱜᱚᱴᱟ ᱞᱤᱧ ᱫᱟᱬᱟ ᱟᱹᱪᱩᱨ ᱠᱮᱜᱼᱟ᱾ ᱱᱩᱠᱩ ᱫᱚ ᱱᱚᱰᱮ ᱩᱞ ᱡᱚᱢ ᱠᱚ ᱪᱷᱩᱴᱟᱹᱣ ᱟᱠᱟᱱᱟ᱾ ᱱᱩᱠᱩ ᱛᱟᱨᱟ ᱱᱚᱰᱮ ᱡᱚᱡᱚᱢ ᱠᱚ ᱪᱷᱩᱴᱟᱹᱣ ᱟᱠᱟᱱᱟ ᱟᱨ ᱟᱹᱞᱤᱧ ᱫᱚ ᱜᱚᱴᱟ ᱞᱤᱧ ᱫᱟᱬᱟ ᱟᱹᱜᱩ ᱠᱮᱜᱼᱟ᱾ ᱱᱚᱜᱼᱚᱭ ᱛᱟᱨᱟ ᱩᱞ ᱛᱤᱭᱩᱵᱟᱜ ᱚᱱᱮ ᱚᱱᱠᱟ ᱠᱚ ᱵᱮᱱᱟᱣ ᱟᱠᱟᱜᱼᱟ᱾ ᱪᱮᱫ ᱞᱮᱠᱟ ᱱᱟᱦᱟᱜ ᱵᱟᱠᱚ ᱵᱮᱱᱟᱣ, ᱚᱱᱮ ᱛᱟᱨᱟ ᱵᱟᱭ ᱧᱩᱨᱩᱜᱼᱟ, ᱧᱩᱨ ᱦᱚᱸ ᱯᱚᱥᱟᱜ ᱦᱚᱸ ᱵᱟᱭ ᱯᱚᱥᱟᱜᱚᱜᱼᱟ᱾ ᱟᱹᱰᱤ ᱪᱮᱨᱦᱟ᱾ ᱦᱟᱱᱮ, ᱮ ᱵᱟᱵᱟ ᱨᱮ, ᱟᱹᱰᱤ ᱪᱮᱨᱦᱟ ᱠᱚ ᱧᱮᱞᱚᱜ ᱠᱟᱱ ᱫᱚ᱾ ᱱᱚᱜᱼᱚ ᱱᱚᱝᱠᱟ ᱠᱚ ᱵᱮᱱᱟᱣ ᱟᱠᱟᱫᱼᱟ, ᱱᱚᱜᱼᱚᱭ ᱛᱟᱨᱟ ᱰᱟᱝ ᱨᱮᱱᱟᱜ᱾ ᱱᱚᱜᱼᱚᱭ ᱛᱟᱨᱟ, ᱱᱚᱜᱼᱚ ᱱᱚᱝᱠᱟ ᱡᱟᱹᱞᱤ ᱟᱨ ᱚᱱᱮ ᱚᱸᱰᱮ ᱦᱮᱱᱟᱜᱼᱟ ᱪᱟᱝᱲᱟ ᱞᱮᱠᱟ, ᱛᱟᱨ ᱛᱮᱠᱚ ᱟᱹᱪᱩᱨ ᱟᱠᱟᱫᱼᱟ᱾ ᱚᱱᱟ ᱫᱚ ᱥᱟᱢᱵᱟᱣ ᱦᱚᱨᱟᱜᱼᱟ, ᱵᱟᱭ ᱧᱩᱨᱩᱜᱼᱟ, ᱦᱮᱸ ᱪᱮ? ᱵᱟᱭ ᱧᱩᱨᱩᱜᱼᱟ᱾ ᱯᱚᱥᱟᱜ ᱵᱟᱭ ᱯᱚᱥᱟᱜᱚᱜᱼᱟ᱾ ᱦᱚᱸ᱾ ᱛᱤᱭᱳᱜ ᱜᱚᱫ ᱠᱮᱜᱼᱟᱭ᱾ ᱪᱮᱫ ᱞᱮᱠᱟ ᱡᱚ ᱜᱚᱫᱟ ᱥᱮ ᱜᱮᱞᱟᱝ ᱧᱮᱞ ᱧᱚᱜᱟ? ᱱᱚᱜᱼᱚᱭ ᱛᱟᱨᱟ ᱵᱤᱴᱤ ᱛᱤᱭᱳᱜ ᱠᱮᱜᱼᱟ, ᱱᱚᱜᱼᱚᱭ ᱧᱮᱞᱮᱫᱼᱟ ᱯᱮ ᱛᱤᱱᱟᱹᱜ ᱥᱮᱬᱟ ᱜᱮᱭᱟ᱾ ᱟᱨ ᱢᱤᱫᱴᱤᱡ ᱫᱚ ᱜᱚ? ᱛᱤᱱᱟᱹᱜ ᱱᱩᱠᱩ ᱦᱩᱭᱱᱟ᱾ ᱱᱚᱜᱼᱚᱭ᱾ ᱥᱮᱵᱟ᱾ ᱥᱮᱵᱟ ᱪᱤᱞᱤ? ᱪᱮᱫ ᱯᱮ ᱞᱟᱹᱭᱫᱟ? ᱥᱚᱨᱫᱟᱨ᱾ ᱞᱟᱹᱭ ᱢᱮ᱾ ᱪᱟᱢᱵᱨᱩ᱾ ᱦᱮᱸ? ᱪᱟᱢᱵᱨᱩ᱾ ᱪᱟᱢᱵᱨᱩ? ᱦᱳᱭ᱾ ᱪᱟᱢᱵᱨᱩ ᱧᱩᱛᱩᱢ? ᱦᱳᱭ᱾ ᱚ, ᱪᱟᱢᱵᱨᱩ ᱥᱚᱨᱫᱟᱨ᱾ ᱦᱳᱭ, ᱟᱨ ᱛᱤᱱᱟᱹᱜ ᱨᱮ ᱚᱞᱚᱜ ᱠᱟᱱᱟᱢ? ᱛᱤᱱᱟᱹᱜ ᱨᱮ? ᱚᱝᱜᱚᱱᱵᱟᱲᱤ᱾ ᱚᱝᱜᱚᱱᱵᱟᱲᱤ? ᱥᱠᱩᱞᱮᱢ ᱥᱮᱱᱚᱜ ᱠᱟᱱᱟ ᱪᱮ ᱵᱟᱝ? ᱦᱮᱸ? ᱦᱮᱸ᱾ ᱪᱟᱞᱟᱜ ᱠᱟᱱᱟᱢ? ᱟᱪᱪᱷᱟ᱾ ᱱᱤᱛᱚᱜ ᱫᱚᱞᱮ ᱨᱩᱣᱟᱹᱲ ᱠᱟᱱᱟ ᱚᱲᱟᱜ᱾ ᱪᱟᱛᱚᱢ ᱟᱠᱟᱫᱤᱧᱟ ᱵᱤᱴᱤ ᱱᱩᱭ ᱛᱟᱨᱟ᱾ ᱟᱨ ᱚᱱᱛᱮ ᱨᱮ ᱛᱟᱭᱚᱢ ᱥᱮᱫ ᱨᱮ ᱦᱮᱱᱟᱜ ᱠᱚᱣᱟ, ᱴᱩᱴᱩᱨᱤ ᱟᱠᱟᱱᱟ ᱠᱚ᱾ ᱱᱩᱜᱼᱩ ᱱᱩᱠᱤᱱ ᱦᱟᱸᱜ, ᱱᱩᱠᱤᱱ ᱟᱹᱠᱤᱱ ᱢᱤᱫᱴᱤᱡ ᱫᱟᱨᱮ ᱨᱮᱱ ᱟᱨ ᱱᱚᱜᱼᱚ ᱱᱚᱣᱟ ᱠᱤᱱ ᱱᱩᱠᱤᱱ ᱢᱤᱫᱴᱤᱡ ᱫᱟᱨᱮ ᱨᱮᱱ᱾ ᱟᱨ ᱱᱩᱭ ᱫᱚ ᱟᱞᱟᱜᱽ ᱜᱮᱭᱟ ᱱᱟᱦᱟᱜ, ᱵᱟᱞᱮ ᱪᱟᱠᱷᱟ ᱟᱠᱟᱫᱮᱭᱟ᱾ ᱱᱤᱛᱚᱜ ᱜᱮ ᱦᱮᱡ ᱠᱟᱛᱮ ᱞᱤᱧ ᱡᱤᱨᱟᱹᱣ ᱜᱚᱫ ᱮᱱᱟ ᱢᱤᱫ ᱰᱚᱸᱰᱮᱠ᱾ ᱵᱮᱴᱟ ᱛᱟᱞᱮ ᱜᱮᱫᱮᱜᱼᱟ ᱱᱤᱛᱚᱜ ᱫᱚ ᱚᱲᱟᱜ ᱨᱮ, ᱱᱚᱜᱼᱚᱭ ᱛᱟᱨᱟ ᱢᱟᱱᱮ ᱞᱟᱦᱮᱨ ᱜᱚᱫ ᱠᱮᱜᱼᱟᱭ ᱩᱞ ᱫᱚ᱾ ᱟᱨ ᱵᱤᱴᱤ ᱫᱚ ᱱᱚᱜᱼᱚᱭ ᱛᱟᱨᱟ ᱟᱹᱨᱩᱵ ᱦᱚᱨᱟᱭᱮᱜᱼᱟᱭ᱾ ᱟᱨ ᱤᱧ ᱫᱚᱧ ᱫᱩᱲᱩᱵ ᱟᱠᱟᱱᱟ, ᱥᱤᱫᱷᱟᱹ ᱡᱚᱢ ᱜᱮ ᱤᱧ ᱫᱚ᱾ ᱱᱚᱜᱼᱚᱭ ᱛᱟᱨᱟ ᱜᱮᱫ ᱜᱚᱫ ᱠᱮᱜᱼᱟᱭ ᱪᱮᱫ ᱞᱮᱠᱟ ᱱᱟᱦᱟᱜ᱾ ᱵᱟᱝ ᱫᱚ ᱢᱟᱱᱮ ᱪᱮᱫ ᱞᱮᱠᱟ ᱧᱮᱞᱚᱜ ᱠᱟᱱᱟ᱾ ᱦᱟᱯᱮ ᱛᱚᱵᱮ ᱡᱚᱢ ᱜᱚᱫ ᱞᱮᱜᱮ ᱱᱟᱦᱟᱜ ᱞᱮ, ᱦᱮᱸ ᱪᱮ? ᱟᱹᱰᱤ ᱪᱮᱦᱨᱟ ᱜᱮᱫᱚᱜ ᱠᱟᱱᱟ, ᱨᱟᱥᱟ ᱠᱚ ᱡᱚᱨᱚ ᱜᱚᱫᱚᱜ ᱠᱟᱱᱟ᱾ ᱤᱱᱟᱹᱜ ᱥᱤᱵᱤᱞ ᱠᱟᱱᱟ, ᱤᱱᱟᱹᱜ ᱨᱟᱥᱟ᱾ ᱛᱚ ᱡᱚ ᱨᱤᱱᱤᱡ ᱨᱟᱡᱟ ᱫᱚᱭ ᱦᱩᱭᱩᱜ ᱠᱟᱱᱟ ᱩᱞ᱾ ᱟᱨ ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱢᱩᱪᱟᱹᱫ ᱠᱟᱜᱼᱟ, ᱦᱮᱸ ᱪᱮ? ᱵᱷᱤᱰᱤᱭᱳ ᱡᱩᱫᱤ ᱯᱮ ᱠᱩᱥᱤᱭᱟᱜᱼᱟ, ᱞᱟᱭᱤᱠ ᱯᱮ, ᱥᱮᱭᱟᱨ ᱯᱮ ᱟᱨ ᱥᱟᱵᱥᱠᱨᱟᱭᱤᱵ ᱠᱟᱛᱮ ᱵᱮᱞ ᱟᱭᱠᱚᱱ ᱯᱨᱮᱥ ᱢᱟ᱾ ᱦᱮᱸ ᱪᱮ ᱵᱮᱴᱟ? ᱪᱮ ᱵᱤᱴᱤ, ᱪᱮᱫ ᱞᱮᱠᱟ ᱢᱟ? ᱩᱞ ᱡᱚᱢ ᱯᱮ ᱦᱤᱡᱩᱜ ᱠᱷᱟᱡ ᱠᱚᱢᱮᱱᱴ ᱯᱮ᱾ ᱦᱳᱭ, ᱵᱮᱴᱟᱭ ᱢᱮᱱᱮᱫᱼᱟ, ᱩᱞ ᱡᱚᱢ ᱯᱮ ᱦᱤᱡᱩᱜ ᱠᱷᱟᱱ ᱠᱚᱢᱮᱱᱴ ᱯᱮ᱾ ᱢᱩᱪᱟᱹᱫ ᱨᱮ ᱥᱟᱱᱟᱢ ᱠᱚᱜᱮ ᱡᱚᱦᱟᱨ᱾